ᱢᱤᱞᱤ ᱡᱚᱠᱷᱟ ᱜᱚᱫᱚᱜ ᱢᱮ᱾ ᱟᱞᱚᱢ ᱞᱟᱡᱟᱜᱼᱟ ᱦᱤᱞᱤ ᱵᱟᱹᱧ ᱛᱩᱱᱩᱢ ᱢᱮ, ᱢᱟᱥᱮ ᱫᱮᱭᱟᱭ ᱢᱮ ᱦᱤᱞᱤ ᱡᱚᱠᱷᱟ ᱜᱚᱫᱚᱜ ᱢᱮ᱾ ᱡᱟᱦᱟᱸᱭ ᱱᱟᱭᱴᱤ ᱯᱮ ᱟᱹᱠᱷᱨᱤᱧ ᱫᱟ, ᱭᱟᱱᱤ ᱠᱤᱪᱨᱤᱡ ᱯᱮ ᱟᱹᱠᱷᱨᱤᱧ ᱫᱟ ᱜᱟᱛᱮ ᱠᱚ, ᱡᱟᱦᱟᱸᱭ ᱠᱚᱲᱟ ᱠᱚ ᱟᱜᱟᱨ ᱦᱤᱞᱤᱭᱟ ᱥᱟᱹᱜᱟᱹᱭ ᱠᱟᱹᱦᱤ ᱱᱟ ᱠᱟᱹᱦᱤ, ᱠᱟᱹᱦᱤ ᱱᱟ ᱠᱟᱹᱦᱤ ᱟᱛᱳ ᱨᱮ ᱡᱟᱦᱟᱸᱭ ᱱᱟ ᱡᱟᱦᱟᱸᱭ ᱢᱮᱱᱟᱜ ᱠᱚ ᱛᱟᱯᱮ ᱜᱮᱭᱟ, ᱯᱷᱤᱨ ᱮᱴᱟᱜ ᱟᱛᱳ ᱨᱮ ᱪᱟᱞᱟᱣ ᱠᱟᱛᱮ ᱦᱤᱞᱤᱭᱟ ᱥᱟᱹᱜᱟᱹᱭ ᱦᱚᱸ ᱡᱟᱹᱨᱩᱲ ᱨᱤᱥᱛᱟᱫᱟᱨ ᱠᱚ ᱦᱮᱱᱟᱜ ᱠᱚ ᱛᱟᱯᱮᱭᱟ, ᱟᱨ ᱩᱱᱠᱩ ᱠᱚ ᱟᱯᱮᱭᱟᱜ ᱫᱚᱠᱟᱱ ᱨᱮ ᱭᱟᱱᱤ ᱟᱢ ᱴᱷᱮᱡ ᱠᱤᱪᱨᱤᱡ ᱦᱟᱛᱟᱣ ᱠᱚ ᱦᱤᱡᱩᱜ ᱠᱟᱱᱟ ᱟᱨ ᱱᱟᱭᱴᱤ ᱦᱟᱛᱟᱣ ᱠᱚ ᱦᱤᱡᱩᱜ ᱠᱟᱱᱟ, ᱛᱚ ᱩᱱᱠᱩ ᱥᱟᱶ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟ ᱜᱟᱞᱢᱟᱨᱟᱣ ᱨᱚᱯᱚᱲ ᱨᱮ ᱢᱚᱡᱟ ᱵᱩᱡᱷᱟᱹᱜ ᱠᱟᱱᱟ, ᱠᱚᱢᱮᱰᱤ ᱨᱮ, ᱩᱱᱤ ᱥᱟᱶ ᱞᱟᱸᱫᱟ ᱥᱟᱹᱜᱟᱹᱭ ᱨᱮ ᱛᱤᱱᱟᱹᱜ ᱢᱚᱡᱟ ᱵᱩᱡᱷᱟᱹᱜ ᱠᱟᱱᱟ, ᱛᱚ ᱩᱱᱟᱹᱜ ᱨᱳᱢᱟᱱᱴᱤᱠ, ᱩᱱᱟᱹᱜ ᱵᱟᱹᱲᱤᱭᱟ ᱥᱮᱨᱮᱧ ᱠᱚ ᱟᱹᱜᱩ ᱟᱠᱟᱫ ᱛᱟᱵᱚᱱᱟ, ᱡᱟᱦᱟᱸ ᱫᱚᱠᱚ ᱢᱮᱛᱟᱜᱼᱟ ᱱᱟᱭᱴᱤ ᱦᱮᱨᱮᱞ, ᱱᱟᱭᱴᱤ ᱦᱮᱨᱮᱞ᱾ ᱦᱮᱸ ᱜᱟᱛᱮ ᱠᱚ, ᱡᱟᱦᱟᱸᱭ ᱠᱚ ᱱᱟᱭᱴᱤ ᱯᱮ ᱟᱹᱠᱷᱨᱤᱧᱮᱫ ᱠᱟᱱᱟ ᱭᱟ ᱟᱭᱳ ᱦᱚᱲ ᱯᱮ ᱧᱮᱞᱮᱫ ᱠᱚ ᱦᱚᱨᱚᱜ ᱮᱫ ᱠᱟᱱᱟ ᱠᱚ, ᱴᱷᱤᱠ ᱜᱮᱭᱟ᱾ ᱛᱚ ᱚᱱᱠᱟᱱ ᱰᱟᱺᱜᱩᱣᱟᱹ ᱟᱨ ᱵᱷᱟᱺᱜᱩᱣᱟᱹ ᱠᱚᱲᱟ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱨᱳᱢᱟᱱᱴᱤᱠ ᱟᱨ ᱢᱳᱴᱤᱵᱷᱮᱥᱚᱱ ᱵᱷᱤᱰᱤᱭᱳ ᱠᱟᱱᱟ, ᱡᱟᱦᱟᱸ ᱫᱚ ᱟᱵᱚ ᱱᱤᱭᱟᱹ ᱵᱷᱤᱰᱤᱭᱳ ᱵᱚᱱ ᱧᱮᱞ ᱞᱮᱠᱷᱟᱱ ᱯᱩᱨᱟᱹ ᱟᱵᱚᱣᱟᱜ ᱫᱤᱞ ᱦᱤᱨᱫᱚᱭ ᱞᱩᱛᱩᱨ ᱞᱩᱛᱩᱨ ᱫᱷᱟᱲᱠᱟᱱ ᱫᱷᱟᱲᱠᱟᱱ ᱜᱩᱱᱜᱩᱱᱟᱹᱣ ᱩᱛᱟᱹᱨᱚᱜ ᱛᱟᱵᱚᱱᱟ, ᱡᱟᱦᱟᱸ ᱫᱚᱠᱤᱱ ᱥᱮᱨᱮᱧ ᱠᱟᱜ ᱛᱟᱵᱚᱱᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ᱾ ᱛᱚ ᱵᱩᱡᱷᱟᱹᱣ ᱫᱟᱲᱮᱭᱟᱜ ᱠᱟᱱᱟ ᱩᱱᱠᱤᱱᱟᱜ ᱟᱲᱟᱝ ᱨᱮ ᱛᱤᱱᱟᱹᱜ ᱡᱚᱵᱚᱨᱡᱚᱥᱛ ᱵᱷᱤᱰᱤᱭᱳ ᱟᱨ ᱮᱞᱵᱟᱢ ᱦᱤᱡᱩᱜ ᱠᱟᱱ ᱛᱟᱵᱚᱱᱟ ᱟᱨ ᱥᱮᱨᱮᱧ᱾ ᱳᱠᱮ᱾ ᱥᱳ ᱞᱮᱰᱤᱡ ᱡᱟᱹᱱᱤᱡ ᱡᱟᱦᱟᱸᱭ ᱥᱮᱨᱮᱧ ᱚᱞ ᱠᱟᱱ ᱛᱟᱵᱚᱱᱟ ᱞᱟᱹᱴᱤᱯ ᱠᱤᱥᱠᱩ ᱫᱟ ᱟᱨ ᱢᱤᱭᱩᱡᱤᱠ ᱠᱟᱜ ᱛᱟᱵᱚᱱᱟ ᱰᱤᱡᱮ ᱚᱵᱤᱱᱟᱥ ᱢᱟᱨᱟᱱᱰᱤ᱾ ᱥᱳ ᱟᱨ ᱜᱟᱛᱮ ᱠᱚ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟᱛᱮ ᱦᱮᱱᱟᱜ ᱠᱚᱣᱟ ᱩᱱᱠᱩ ᱫᱚ ᱠᱟᱱᱟ ᱠᱚ ᱯᱨᱚᱫᱤᱯ ᱠᱤᱥᱠᱩ, ᱭᱟᱱᱤ ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ᱾ ᱟᱨ ᱱᱤᱭᱟᱹ ᱵᱷᱤᱰᱤᱭᱳ ᱨᱮ ᱡᱚ ᱵᱤ ᱠᱳᱨᱤᱭᱳᱜᱨᱟᱯᱷᱟᱨ ᱭᱟᱱᱤ ᱟᱨ ᱰᱟᱭᱨᱮᱠᱴᱚᱨ ᱠᱚ ᱫᱚ ᱩᱱᱠᱩ ᱫᱚ ᱚᱵᱤᱱᱟᱥ ᱢᱩᱨᱢᱩ ᱫᱟᱫᱟ᱾ ᱳᱠᱮ, ᱥᱳ ᱰᱟᱱᱥ ᱜᱨᱩᱯ ᱨᱮ ᱦᱮᱱᱟᱜ ᱠᱚᱣᱟ ᱦᱤᱨᱳ ᱵᱟᱭ ᱡᱮᱴ ᱟᱨ ᱠᱮᱢᱮᱨᱟ ᱠᱚ ᱫᱚ ᱠᱮᱢᱮᱨᱟ ᱣᱟᱞᱟ ᱥᱟᱸᱜᱟᱛ᱾ ᱳᱠᱮ, ᱛᱚ ᱜᱟᱛᱮ ᱠᱚ ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ, ᱥᱟᱢᱱᱟ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱯᱮ ᱧᱟᱢᱚᱜ ᱜᱮ᱾ Thank you so much. ᱮ ᱦᱤᱞᱤ ᱫᱟᱹᱦᱤ ᱵᱟᱝᱞᱟᱫᱮᱥᱤ ᱰᱷᱟᱠᱟᱦᱤᱭᱟ ᱱᱟᱭᱴᱤ ᱢᱮᱱᱟᱜᱼᱟ ᱛᱤᱧ᱾ ᱮ ᱦᱤᱞᱤ ᱫᱟᱹᱦᱤ ᱵᱟᱝᱞᱟᱫᱮᱥᱤ ᱰᱷᱟᱠᱟᱦᱤᱭᱟ ᱱᱟᱭᱴᱤ ᱢᱮᱱᱟᱜᱼᱟ ᱛᱤᱧ᱾ ᱚᱱᱟ ᱥᱟᱶᱛᱮ ᱥᱟᱹᱲᱤ ᱥᱟᱭᱟ ᱵᱞᱟᱣᱩᱡᱽ ᱠᱚ ᱡᱚᱛᱚ ᱢᱮᱱᱟᱜᱼᱟ ᱛᱤᱧ᱾ ᱚᱱᱟ ᱥᱟᱶᱛᱮ ᱥᱟᱹᱲᱤ ᱥᱟᱭᱟ ᱵᱞᱟᱣᱩᱡᱽ ᱠᱚ ᱡᱚᱛᱚ ᱢᱮᱱᱟᱜᱼᱟ ᱛᱤᱧ᱾ ᱢᱟᱥᱮ ᱫᱮᱭᱟᱭ ᱢᱮ ᱦᱤᱞᱤ ᱡᱚᱠᱷᱟ ᱜᱚᱫᱚᱜ ᱢᱮ᱾ ᱟᱞᱚᱢ ᱞᱟᱡᱟᱜᱼᱟ ᱦᱤᱞᱤ ᱵᱟᱹᱧ ᱛᱩᱱᱩᱢ ᱢᱮ᱾